ᱠᱤ ᱟᱵᱚᱣᱟᱜ ᱡᱷᱟᱲᱠᱷᱚᱸᱰ ᱨᱮ ᱚᱞ ᱪᱤᱠᱤ ᱵᱟᱨᱮᱛᱮ ᱟᱹᱰᱤ ᱢᱟᱨᱟᱝ ᱦᱩᱞ ᱮᱛᱚᱦᱚᱵ ᱟᱠᱟᱱᱟ᱾ ᱭᱟᱱᱤ ᱡᱷᱟᱲᱠᱷᱚᱸᱰ, ᱵᱟᱝᱜᱟᱞ, ᱩᱲᱤᱥᱥᱟ ᱟᱨ ᱡᱟᱦᱟᱸ ᱟᱵᱚ ᱥᱟᱱᱛᱟᱲ ᱵᱚᱭᱦᱟ ᱠᱚ ᱢᱮᱱᱟᱜ ᱠᱚᱣᱟ ᱠᱚ, ᱚᱞ ᱪᱤᱠᱤ ᱵᱟᱨᱮᱛᱮ, ᱭᱟᱱᱤ ᱚᱞ ᱪᱤᱠᱤ ᱟᱵᱚ ᱡᱷᱟᱲᱠᱷᱚᱸᱰ ᱨᱮ ᱚᱞ ᱪᱤᱠᱤ ᱛᱮ ᱠᱤᱛᱟᱵ ᱚᱞᱚᱜ ᱢᱟ ᱠᱟᱹᱦᱤᱛᱮ ᱟᱹᱰᱤ ᱢᱟᱨᱟᱝ ᱦᱩᱞ ᱮᱛᱚᱦᱚᱵ ᱟᱠᱟᱱᱟ᱾ ᱟᱨ ᱚᱱᱟ ᱥᱟᱶ ᱥᱟᱶᱛᱮ ᱟᱵᱚᱨᱮᱱ ᱯᱨᱟᱭᱤᱢ ᱢᱤᱱᱤᱥᱴᱟᱨ ᱡᱟᱦᱟᱸ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱩᱱᱤ ᱦᱚᱸ ᱟᱵᱚ ᱚᱞ ᱪᱤᱠᱤ ᱛᱮ ᱥᱠᱨᱤᱯᱴ ᱚᱞ ᱠᱟᱛᱮ ᱭᱟᱱᱤ ᱥᱮᱭᱟᱨ ᱞᱮᱫᱟᱭ᱾ ᱛᱚ ᱥᱮᱭᱟᱨ ᱠᱟᱛᱮ ᱛᱚ ᱧᱮᱞ ᱠᱮᱫᱟᱭ ᱠᱤ ᱥᱮᱭᱟᱨ ᱠᱮᱫᱟᱭ ᱛᱚ ᱫᱤᱥᱚᱢ ᱫᱤᱥᱚᱢ ᱨᱮ ᱦᱚᱲ ᱠᱚ ᱥᱳᱥᱟᱞ ᱢᱤᱰᱤᱭᱟ ᱨᱮᱠᱚ ᱧᱮᱞ ᱠᱮᱫᱟ ᱟᱨ ᱚᱸᱰᱮ ᱵᱚᱦᱩᱛ ᱥᱟᱨᱟ ᱠᱚ ᱠᱚᱢᱮᱱᱴ ᱠᱮᱫ ᱛᱟᱭᱟ᱾ ᱥᱟᱶᱛᱮ ᱟᱵᱚᱨᱮᱱ ᱡᱷᱟᱲᱠᱷᱚᱸᱰ ᱨᱮᱱ CM ᱦᱮᱢᱚᱱᱛ ᱥᱚᱨᱮᱱ ᱦᱚᱸ ᱚᱞ ᱪᱤᱠᱤ ᱛᱮ ᱦᱩᱞ ᱫᱤᱵᱚᱥ ᱦᱤᱞᱳᱜ ᱥᱮ ᱭᱟᱱᱤ ᱥᱨᱚᱫᱷᱟᱧᱡᱚᱞᱤ ᱮᱢᱟᱜ ᱠᱚ ᱛᱟᱦᱮᱱᱟ ᱥᱟᱱᱟᱢ ᱫᱮᱥᱵᱟᱥᱤ ᱨᱮᱱ ᱦᱚᱲ ᱠᱚ᱾ ᱛᱚ ᱥᱚᱵᱥᱮ ᱯᱮᱦᱞᱮ ᱟᱹᱞᱤᱧ ᱱᱚᱜᱼᱚᱭ ᱞᱟᱝ ᱴᱩᱭᱤᱴ ᱯᱮᱡᱽ ᱨᱮ, ᱡᱟᱦᱟᱸ ᱚᱯᱷᱤᱥᱤᱭᱟᱞ ᱴᱩᱭᱤᱴ ᱯᱮᱡᱽ ᱨᱮᱜᱮ ᱢᱮᱱᱟᱜ ᱞᱤᱧᱟ ᱚᱱᱞᱟᱭᱤᱱ᱾ ᱛᱚ ᱱᱚᱣᱟ ᱞᱤᱧ ᱩᱫᱩᱜ ᱟᱯᱮᱭᱟ ᱠᱤ ᱱᱚᱨᱮᱱᱫᱨᱚ ᱢᱳᱫᱤ 30 ᱡᱩᱱ ᱨᱮ ᱪᱮᱫ ᱞᱮᱠᱟ ᱦᱩᱞ ᱫᱤᱵᱚᱥ ᱨᱮ ᱟᱵᱚ ᱥᱟᱱᱛᱟᱲ ᱚᱞ ᱪᱤᱠᱤ ᱵᱷᱟᱥᱟ ᱛᱮ ᱴᱩᱭᱤᱴ ᱠᱟᱛᱮ ᱮ ᱩᱱᱤᱭᱟᱜ ᱚᱯᱷᱤᱥᱤᱭᱟᱞ ᱯᱮᱡᱽ ᱡᱟᱦᱟᱸ ᱱᱚᱨᱮᱱᱫᱨᱚ ᱢᱳᱫᱤ ᱴᱩᱭᱤᱴ ᱢᱮᱱᱟᱜ ᱛᱟᱭᱟ, ᱯᱨᱟᱭᱤᱢ ᱢᱤᱱᱤᱥᱴᱟᱨ ᱚᱯᱷ ᱤᱱᱰᱤᱭᱟ, ᱚᱱᱟ ᱞᱤᱧ ᱥᱟᱨᱪ ᱠᱟᱛᱮ ᱞᱤᱧ ᱟᱹᱜᱩ ᱠᱮᱫᱟ ᱟᱨ ᱚᱱᱟ ᱞᱤᱧ ᱴᱩᱰᱟᱹᱜ ᱮᱫᱟ᱾ ᱚᱱᱟ ᱴᱩᱰᱟᱹᱜ ᱠᱟᱛᱮ ᱞᱤᱧ ᱧᱮᱞᱟ ᱠᱤ ᱤᱥᱞᱤᱭᱮ ᱟᱯᱮ ᱚᱱᱞᱟᱭᱤᱱ ᱞᱤᱧ ᱫᱮᱠᱷᱟᱣ ᱟᱵᱮᱱ ᱠᱤ ᱟᱵᱚ ᱚᱞ ᱪᱤᱠᱤ ᱨᱮᱭᱟᱜ ᱟᱵᱚ ᱡᱟᱦᱟᱸ ᱥᱠᱨᱤᱯᱴ ᱢᱮᱱᱟᱜ ᱛᱟᱵᱚᱱᱟ, ᱩᱱᱤ ᱱᱚᱨᱮᱱᱫᱨᱚ ᱢᱳᱫᱤ ᱦᱚᱸ ᱚᱞ ᱠᱟᱛᱮ ᱯᱩᱨᱟᱹ ᱥᱮᱭᱟᱨ ᱞᱮᱫᱟᱭ᱾ ᱭᱟᱱᱤ ᱱᱚᱨᱮᱱᱫᱨᱚ ᱢᱳᱫᱤ ᱨᱮ ᱛᱤᱱᱟᱹᱜ ᱯᱷᱚᱞᱳᱣᱟᱨ ᱢᱮᱱᱟᱜ ᱠᱚᱣᱟ, ᱚᱱᱟ ᱞᱤᱧ ᱩᱫᱩᱜ ᱟᱵᱮᱱᱟ᱾ ᱛᱚ ᱱᱚᱜᱼᱚᱭ ᱥᱚᱵᱥᱮ ᱯᱮᱦᱞᱮ ᱧᱮᱞ ᱠᱟᱛᱮ ᱱᱚᱨᱮᱱᱫᱨᱚ ᱢᱳᱫᱤ ᱨᱮᱭᱟᱜ ᱡᱟᱦᱟᱸ ᱚᱯᱷᱤᱥᱤᱭᱟᱞ ᱡᱟᱦᱟᱸ ᱯᱮᱡᱽ ᱠᱟᱱ ᱛᱟᱭᱟ, ᱩᱱᱤ ᱨᱮᱱ ᱯᱷᱚᱞᱳᱣᱟᱨ ᱢᱮᱱᱟᱜ ᱠᱚᱣᱟ ᱭᱟᱱᱤ 89.8 ᱢᱤᱞᱤᱭᱚᱱ᱾ ᱟᱨᱮ ᱵᱟᱯ ᱨᱮ ᱵᱟᱯ, 89.8 ᱢᱤᱞᱤᱭᱚᱱ ᱦᱚᱲ ᱠᱚ ᱧᱮᱞ ᱠᱮᱫᱟ ᱠᱤ ᱟᱵᱚᱣᱟᱜ ᱡᱟᱦᱟᱸ ᱚᱞ ᱪᱤᱠᱤ ᱨᱮᱭᱟᱜ ᱥᱠᱨᱤᱯᱴ ᱢᱮᱱᱟᱜᱼᱟ, ᱚᱞ ᱪᱤᱠᱤ ᱨᱮᱭᱟᱜ ᱟᱠᱷᱟᱨ ᱢᱮᱱᱟᱜᱼᱟ, ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱚᱞ ᱞᱮᱫᱟᱭ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱡᱟᱦᱟᱸ ᱱᱚᱨᱮᱱᱫᱨᱚ ᱢᱳᱫᱤ 30 ᱡᱩᱱ ᱦᱤᱞᱳᱜ ᱥᱟᱱᱛᱟᱞᱤ ᱚᱞ ᱪᱤᱠᱤ ᱵᱷᱟᱥᱟ ᱛᱮ ᱴᱩᱭᱤᱴ ᱠᱟᱛᱮ ᱯᱩᱨᱟᱹ ᱥᱟᱸᱫᱮᱥ ᱮ ᱵᱷᱮᱡᱟ ᱞᱮᱫᱟ ᱵᱷᱟᱨᱚᱛ ᱫᱤᱥᱚᱢ, ᱪᱟᱦᱮ ᱡᱚᱛᱱᱟ ᱵᱷᱤ ᱟᱹᱫᱤᱵᱟᱹᱥᱤ ᱦᱚᱲ, ᱟᱵᱚ ᱥᱟᱱᱛᱟᱲ ᱟᱹᱫᱤᱵᱟᱹᱥᱤ ᱢᱮᱱᱟᱜ ᱠᱚᱣᱟ, ᱩᱱᱠᱩᱣᱟᱜ ᱟᱠᱷᱟᱨ ᱭᱟᱱᱤ ᱟᱠᱷᱟᱨ ᱨᱮᱭᱟᱜ ᱨᱮᱥᱯᱮᱠᱴ ᱠᱮᱫᱟᱭ, ᱣᱟᱨᱰ ᱨᱮᱭᱟᱜ᱾ ᱟᱨ ᱧᱮᱞ ᱫᱟᱲᱮᱭᱟᱜᱼᱟ ᱵᱚᱱ ᱚᱱᱟ ᱞᱟᱲᱟ ᱠᱟᱛᱮ ᱠᱤ ᱪᱮᱫ ᱪᱮᱫ ᱠᱚᱢᱮᱱᱴ ᱨᱮᱠᱚ, ᱠᱚᱢᱮᱱᱴ ᱥᱮᱠᱥᱚᱱ ᱨᱮᱠᱚ ᱚᱞ ᱟᱠᱟᱫᱟ ᱫᱤᱥᱚᱢ ᱨᱮᱱ ᱦᱚᱲ, ᱚᱱᱟ ᱵᱟᱨᱮᱛᱮ ᱛᱷᱚᱲᱟ ᱜᱟᱱ ᱵᱚᱱ ᱵᱟᱲᱟᱭ ᱞᱮᱜᱮ᱾ ᱚᱞ ᱪᱤᱠᱤ ᱥᱠᱨᱤᱯᱴ ᱧᱮᱞ ᱠᱟᱛᱮ ᱦᱚᱲ ᱡᱮᱭᱥᱮ ᱱᱚᱣᱟ 4.5 ᱢᱤᱞᱤᱭᱚᱱ ᱦᱚᱲ ᱠᱚ ᱧᱮᱞ ᱠᱟᱫᱟ ᱟᱨ ᱚᱱᱟᱨᱮ ᱯᱨᱚᱛᱤᱠᱨᱤᱭᱟ ᱠᱚ ᱮᱢ ᱠᱟᱫᱟ᱾ ᱱᱚᱣᱟ ᱨᱮ ᱴᱩᱭᱤᱴ ᱞᱮᱫᱟᱭ 4 ᱵᱟᱡᱽ ᱠᱮ 20 ᱢᱤᱱᱤᱴ ᱨᱮ, ᱭᱟᱱᱤ ᱟᱹᱭᱩᱵ ᱯᱚᱦᱚᱨ ᱴᱩᱭᱤᱴ ᱞᱮᱫᱟᱭ᱾ ᱱᱚᱣᱟ ᱨᱮ 3681 ᱨᱤᱴᱩᱭᱤᱴ ᱠᱟᱫᱟ ᱠᱚ ᱟᱨ ᱡᱚᱛᱱᱟ ᱜᱮ ᱱᱚᱜᱼᱚᱭ ᱞᱟᱯᱮ ᱧᱮᱞ ᱫᱟᱲᱮᱭᱟᱜᱼᱟ, ᱞᱟᱭᱤᱠ ᱦᱚᱸᱠᱚ ᱞᱟᱭᱤᱠ ᱠᱟᱫᱟ᱾ ᱟᱨ ᱱᱚᱰᱮ ᱠᱚ ᱴᱩᱭᱤᱴ ᱠᱟᱛᱮ ᱠᱚ ᱠᱩᱞᱤ ᱠᱟᱫᱮᱭᱟ ᱡᱟᱦᱟᱸ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ᱾ ᱱᱚᱜᱼᱚᱭ ᱱᱚᱰᱮ ᱚᱞ ᱠᱟᱫᱟᱭ ᱠᱤ ᱜᱩᱜᱚᱞ ᱴᱨᱟᱱᱥᱞᱮᱴ ᱵᱷᱤ ᱴᱨᱟᱱᱥᱞᱮᱴ ᱱᱟᱦᱤ ᱠᱟᱨ ᱯᱟ ᱨᱟᱦᱟ ᱦᱟᱭ, ᱭᱟᱱᱤ ᱚᱞ ᱪᱤᱠᱤ ᱜᱩᱜᱚᱞ ᱴᱨᱟᱱᱥᱞᱮᱴ ᱭᱟᱱᱤ ᱵᱟᱠᱚ ᱵᱩᱡᱽ ᱫᱟᱲᱮᱭᱟᱜ ᱠᱟᱱᱟ᱾ ᱛᱚ ᱚᱱᱟᱛᱮ ᱴᱨᱟᱱᱥᱞᱮᱴ ᱠᱟᱛᱮ ᱠᱚ ᱧᱮᱞᱮᱫ ᱛᱟᱦᱮᱱᱟ ᱠᱤ ᱚᱞ ᱪᱤᱠᱤ ᱟᱹᱠᱷᱤᱨ ᱪᱮᱫ ᱠᱟᱱᱟ᱾ ᱱᱚᱰᱮ ᱩᱱᱤ ᱠᱚ ᱠᱩᱞᱤᱭᱮ ᱠᱟᱱᱟ ᱠᱤ ᱜᱩᱜᱚᱞ ᱴᱨᱟᱱᱥᱞᱮᱴ ᱦᱚᱸ ᱱᱚᱰᱮ ᱵᱟᱭ ᱠᱟᱹᱢᱤᱭᱮᱫᱟ᱾ ᱥᱟᱶ ᱥᱟᱶᱛᱮ ᱩᱱᱤ ᱠᱚ ᱢᱮᱛᱟᱭ ᱠᱟᱱᱟ ᱠᱤ even Google Translate is getting failed here, ᱭᱟᱱᱤ ᱩᱱᱠᱩᱣᱟᱜ ᱯᱨᱚᱛᱤᱠᱨᱤᱭᱟ ᱡᱟᱵ ᱚᱞ ᱪᱤᱠᱤ ᱨᱮᱭᱟᱜ ᱡᱟᱦᱟᱸ ᱟᱠᱪᱷᱟᱨ ᱛᱟᱦᱮᱸ ᱞᱮᱱᱟ, ᱛᱚ ᱚᱱᱟ ᱚᱞ ᱪᱤᱠᱤ ᱦᱚᱸ ᱜᱩᱜᱚᱞ ᱴᱨᱟᱱᱥᱞᱮᱴ ᱵᱟᱭ ᱫᱟᱲᱮᱭᱟᱜ ᱠᱟᱱ ᱛᱟᱦᱮᱱᱟ᱾ ᱩᱱ ᱨᱮᱜᱮ ᱯᱨᱚᱫᱷᱟᱱ ᱢᱚᱱᱛᱨᱤ ᱨᱤᱴᱩᱭᱤᱴ ᱠᱟᱛᱮ ᱞᱟᱹᱭᱮᱫ ᱠᱚᱣᱟᱭ, ᱯᱨᱚᱫᱷᱟᱱ ᱢᱚᱱᱛᱨᱤ ᱯᱷᱤᱨ ᱨᱤᱴᱩᱭᱤᱴ ᱠᱟᱛᱮ ᱞᱟᱹᱭᱮᱫ ᱠᱚᱣᱟᱭ ᱠᱤ ᱡᱮᱭᱥᱮ ᱠᱤ ᱱᱚᱜᱼᱚᱭ ᱧᱮᱞ ᱫᱟᱲᱮᱭᱟᱜ ᱠᱟᱱᱟ ᱯᱮ, ᱡᱮᱭᱥᱮ ᱚᱱᱟ ᱯᱟᱦᱞᱮ ᱚᱞ ᱪᱤᱠᱤ ᱛᱮ ᱴᱩᱭᱤᱴ ᱠᱮᱫᱟᱭ᱾ ᱚᱞ ᱪᱤᱠᱤ ᱨᱮ ᱡᱟᱫᱟᱛᱟᱨ ᱦᱚᱲ ᱠᱚᱥᱪᱮᱱ ᱠᱮᱫᱟ ᱠᱤ ᱟᱹᱠᱷᱤᱨ ᱱᱚᱣᱟ ᱫᱚ ᱪᱮᱫ ᱵᱷᱟᱥᱟ ᱠᱟᱱᱟ, ᱚᱠᱟ ᱨᱮᱭᱟᱜ ᱵᱷᱟᱥᱟ ᱠᱟᱱᱟ, ᱪᱮᱫ ᱞᱮᱠᱟ ᱵᱷᱟᱥᱟ ᱠᱟᱱᱟ᱾ ᱩᱱ ᱫᱚ ᱱᱚᱨᱮᱱᱫᱨᱚ ᱢᱳᱫᱤ ᱫᱚ ᱯᱷᱤᱨ ᱨᱤᱴᱩᱭᱤᱴ ᱠᱟᱫᱟ ᱠᱤ ᱱᱚᱣᱟ ᱫᱚ ᱦᱩᱞ ᱫᱤᱵᱚᱥ ᱯᱚᱨ ᱦᱟᱢᱟᱨᱮ ᱟᱹᱫᱤᱵᱟᱹᱥᱤ ᱥᱚᱢᱟᱡᱽ ᱠᱮ ᱵᱤᱨ ᱵᱤᱨᱟᱝᱜᱟᱱᱟओं को शत शत नमन। यह विशेष अवसर हमें अन्याय के खिलाफ सिद्धू कान्हू, चांद भैरव और फूलो झानो समेत कई अन्य पराक्रमी के शौर्य और साहस का स्मरण कराता है। उनके संघर्ष की गाथा देशवासियों को सदैव प्रेरित करती है। ᱭᱟᱱᱤ ᱱᱚᱣᱟ ᱡᱟᱦᱟᱸ ᱱᱚᱨᱮᱱᱫᱨᱚ ᱢᱳᱫᱤ ᱚᱞ ᱞᱮᱫᱟ, ᱚᱱᱟᱜᱮ ᱴᱨᱟᱱᱥᱞᱮᱴ ᱠᱟᱜ ᱛᱟᱠᱚᱣᱟ᱾ ᱦᱟᱞᱟᱸᱠᱤ ᱱᱚᱨᱮᱱᱫᱨᱚ ᱢᱳᱫᱤ ᱚᱞ ᱪᱤᱠᱤ ᱵᱟᱭ ᱵᱟᱲᱟᱭ ᱞᱮᱠᱟ, ᱡᱷᱟᱲᱠᱷᱚᱸᱰ ᱨᱮᱱ ᱥᱤᱮᱢ ᱭᱟᱱᱤ ᱦᱮᱢᱚᱱᱛ ᱥᱚᱨᱮᱱ ᱦᱚᱸ ᱟᱵᱚᱣᱟᱜ ᱚᱞ ᱪᱤᱠᱤ ᱥᱠᱨᱤᱯᱴ ᱛᱮ ᱟᱯᱱᱟᱨ ᱡᱟᱦᱟᱸ ᱦᱩᱞ ᱟᱹᱫᱤᱵᱟᱹᱥᱤ ᱥᱨᱟᱫᱷᱟᱧᱡᱚᱞᱤ ᱮᱢᱚᱜ ᱞᱟᱹᱜᱤᱫ ᱟᱯᱱᱟᱨ ᱯᱨᱚᱛᱤᱠᱨᱤᱭᱟ ᱠᱚᱢᱮᱱᱴ ᱠᱟᱛᱮ ᱮ ᱚᱞ ᱟᱠᱟᱫᱟ ᱟᱨ ᱥᱟᱱᱟᱢ ᱠᱚ ᱥᱟᱸᱫᱮᱥ ᱮ ᱮᱢ ᱟᱠᱟᱫ ᱠᱚᱣᱟ᱾ ᱱᱩᱭᱟᱜ ᱵᱚᱱ ᱧᱮᱞ ᱮᱫᱟ ᱴᱩᱭᱴᱟᱨ ᱯᱮᱡᱽ ᱨᱮ ᱛᱤᱱᱟᱹᱜ ᱱᱩᱭᱟᱜ ᱯᱷᱚᱞᱳᱭᱤᱝ ᱢᱮᱱᱟᱜ ᱠᱚᱣᱟ᱾ ᱱᱩᱭᱟᱜ ᱴᱩᱭᱴᱟᱨ ᱯᱮᱡᱽ ᱨᱮ 1 ᱢᱤᱞᱤᱭᱚᱱ ᱯᱷᱚᱞᱳᱣᱟᱨ ᱢᱮᱱᱟᱜ ᱠᱚᱣᱟ᱾ ᱭᱟᱱᱤ ᱡᱟᱵ ᱥᱟᱱᱛᱟᱞ ᱥᱠᱨᱤᱯᱴ ᱛᱮ ᱴᱩᱭᱤᱴ ᱠᱮᱫᱟᱭ ᱠᱤ ᱡᱚᱛᱱᱟ ᱜᱮ ᱡᱷᱟᱲᱠᱷᱚᱸᱰ ᱭᱟᱱᱤ ᱦᱩᱞ ᱠᱨᱟᱱᱛᱤᱠᱟᱨᱤ ᱠᱚ ᱛᱟᱦᱮᱸ ᱞᱮᱱᱟ, ᱩᱱᱠᱩ ᱥᱨᱟᱫᱷᱟᱧᱡᱚᱞᱤ ᱮᱢᱟᱜ ᱠᱚᱣᱟ᱾ ᱛᱚ ᱱᱚᱣᱟ ᱵᱚᱱ ᱧᱮᱞ ᱫᱟᱲᱮᱭᱟᱜᱼᱟ ᱠᱤ ᱡᱷᱟᱲᱠᱷᱚᱸᱰ ᱨᱮ ᱵᱟᱨᱮᱛᱮ ᱴᱩᱭᱤᱴ ᱠᱟᱛᱮ ᱪᱮᱫ ᱢᱮᱱ ᱠᱟᱫᱟ᱾ ᱜᱟᱛᱮ ᱠᱚᱯᱮ ᱧᱮᱞ ᱫᱟᱲᱮᱭᱟᱜ ᱠᱟᱱᱟ ᱠᱤ ᱱᱚᱰᱮ ᱥᱟᱱᱛᱟᱲᱤ ᱛᱮᱦᱚᱸ, ᱭᱟᱱᱤ ᱥᱟᱱᱛᱟᱲᱤ ᱥᱠᱨᱤᱯᱴ ᱛᱮ, ᱭᱟᱱᱤ ᱚᱞ ᱪᱤᱠᱤ ᱥᱠᱨᱤᱯᱴ ᱛᱮ ᱟᱵᱚᱨᱮᱱ ᱦᱮᱢᱚᱱᱛ ᱥᱚᱨᱮᱱ ᱦᱚᱸ ᱟᱯᱱᱟᱨ ᱡᱟᱦᱟᱸ ᱴᱩᱭᱤᱴ ᱠᱟᱛᱮ ᱥᱟᱡᱷᱟ ᱞᱮᱫᱟ, ᱡᱟᱦᱟᱸ 1 ᱢᱤᱞᱤᱭᱚᱱ ᱦᱚᱲ ᱱᱚᱣᱟ ᱠᱚ ᱧᱮᱞ ᱠᱮᱫᱟ ᱠᱤ ᱡᱟᱦᱟᱸ ᱚᱞ ᱪᱤᱠᱤ ᱥᱠᱨᱤᱯᱴ ᱢᱮᱱᱟᱜᱼᱟ ᱟᱨ ᱚᱱᱟᱨᱮ ᱪᱮᱫ ᱚᱞ ᱢᱮᱱᱟᱜᱼᱟ, ᱱᱚᱣᱟ ᱦᱤᱱᱫᱤ ᱨᱮ ᱯᱟᱲᱦᱟᱣ ᱠᱟᱛᱮ ᱞᱤᱧ ᱟᱸᱡᱚᱢ ᱠᱟᱱᱟ᱾ हुल क्रांति के महानायक अमरवीर शहीदों सिद्धू कान्हू, चांद भैरव और फूलो झानो समेत अन्य अमर वीर शहीदों को शत शत नमन। हुल जोहार। झारखंड के वीर शहीद अमर रहे। ᱱᱚᱜᱼᱚᱭ ᱞᱮ ᱱᱚᱰᱮ ᱞᱟᱹᱴᱩ ᱠᱟᱛᱮ ᱞᱤᱧ ᱩᱫᱩᱜ ᱟᱯᱮ ᱠᱟᱱᱟ, ᱯᱩᱨᱟᱹ ᱥᱮᱢ ᱴᱩ ᱥᱮᱢ ᱚᱱᱟᱜᱮ ᱥᱟᱱᱛᱟᱞᱤ ᱛᱮ ᱠᱚᱯᱤ ᱠᱟᱫᱟ᱾ ᱱᱚᱣᱟ ᱚᱞ ᱨᱮ ᱛᱷᱚᱲᱟ ᱜᱟᱱ ᱜᱟᱹᱞᱛᱤ ᱫᱚ ᱦᱩᱭ ᱟᱠᱟᱱ ᱛᱟᱭᱟ, ᱞᱮᱠᱤᱱ ᱱᱚᱣᱟ ᱚᱞ ᱨᱮ ᱡᱮ ᱛᱤᱱᱟᱹᱜ ᱡᱟᱫᱟ ᱦᱚᱲ ᱠᱚ ᱧᱮᱞᱟ, 38.2K, ᱭᱟᱱᱤ 38,000 ᱦᱚᱲ ᱱᱚᱣᱟ ᱠᱚ ᱧᱮᱞ ᱠᱮᱫᱟ᱾ ᱟᱹᱰᱤ ᱜᱚᱨᱵ ᱨᱮᱭᱟᱜ ᱠᱟᱛᱷᱟ ᱠᱟᱱᱟ ᱠᱤ ᱱᱚᱨᱮᱱᱫᱨᱚ ᱢᱳᱫᱤ ᱥᱟᱶ ᱥᱟᱶᱛᱮ ᱟᱵᱚ ᱡᱷᱟᱲᱠᱷᱚᱸᱰ ᱨᱮ CM ᱥᱟᱶ ᱥᱟᱶᱛᱮ ᱫᱨᱚᱯᱚᱫᱤ ᱢᱩᱨᱢᱩ ᱦᱚᱸ ᱴᱩᱭᱤᱴ ᱠᱟᱛᱮ ᱮ ᱱᱚᱣᱟ ᱚᱞ ᱪᱤᱠᱤ ᱥᱠᱨᱤᱯᱴ ᱯᱩᱨᱟᱹ ᱣᱟᱨᱞᱰ ᱨᱮ ᱱᱚᱣᱟ ᱧᱮᱞ ᱠᱮᱫᱟ ᱠᱤ ᱟᱵᱚ ᱚᱞ ᱪᱤᱠᱤ ᱪᱮᱫ ᱞᱮᱠᱟ ᱢᱮᱱᱟᱜᱼᱟ᱾ ᱱᱚᱰᱮ ᱠᱩᱪ ᱦᱚᱲ ᱦᱚᱸᱠᱚ ᱢᱮᱱᱫᱟ ᱴᱩᱭᱤᱴ ᱠᱟᱛᱮ, ᱡᱮᱥᱮ ᱱᱚᱜᱼᱚᱭ ᱢᱤᱫᱴᱮᱡ ᱢᱮᱱᱟᱭᱟ ᱯᱨᱮᱢ ᱯᱨᱚᱠᱟᱥ, ᱩᱱᱤ ᱢᱮᱱᱫᱟ ᱠᱤ ᱚᱞ ᱪᱤᱠᱤ ᱢᱮ ᱟᱯᱠᱮ ᱠᱤᱛᱱᱟ ᱥᱩᱫᱷ ᱞᱤᱠᱷᱟ ᱦᱮ ᱥᱟᱨ᱾ ᱭᱟᱱᱤ ᱚᱱᱟ ᱫᱚ ᱢᱟᱱᱱᱮ ᱵᱟᱹᱱᱩᱜᱼᱟ, ᱱᱚᱣᱟ ᱢᱟᱱᱱᱮ ᱢᱮᱱᱟᱜᱼᱟ ᱠᱤ ᱚᱞ ᱪᱤᱠᱤ ᱨᱮᱭᱟᱜ ᱱᱩᱭ ᱥᱚᱢᱢᱟᱱ ᱠᱮᱫᱟᱭ ᱛᱚ ᱩᱱᱤ ᱚᱞ ᱵᱟᱭ ᱫᱟᱲᱮ ᱠᱟᱫᱟ, ᱞᱮᱠᱤᱱ ᱚᱞ ᱠᱟᱛᱮ ᱦᱚᱲᱮ ᱵᱟᱲᱟᱭ ᱦᱚᱪᱚ ᱠᱮᱫ ᱠᱚᱣᱟ ᱠᱤ ᱟᱞᱮ ᱡᱷᱟᱲᱠᱷᱚᱸᱰ ᱨᱮ ᱚᱞ ᱪᱤᱠᱤ ᱥᱠᱨᱤᱯᱴ ᱦᱚᱸ ᱢᱮᱱᱟᱜᱼᱟ ᱟᱨ ᱱᱚᱣᱟᱛᱮ ᱟᱞᱮ ᱥᱟᱱᱛᱟᱲ ᱠᱚᱣᱟᱜ ᱟᱯᱱᱟᱨ ᱚᱞ ᱞᱮ ᱚᱞ ᱫᱟᱲᱮᱭᱟᱜᱼᱟ᱾ ᱱᱚᱣᱟ ᱢᱟᱱᱱᱮ ᱵᱟᱭ ᱫᱚᱦᱚᱭᱮᱫᱟ ᱠᱤ ᱚᱞ ᱪᱤᱠᱤ ᱛᱤᱱᱟᱹᱜ ᱥᱩᱫᱷ ᱚᱞ ᱠᱟᱫᱟ, ᱛᱤᱱᱟᱹᱜ ᱵᱟᱭ ᱚᱞ ᱠᱟᱫᱟ᱾ ᱟᱨ ᱠᱩᱪ ᱡᱷᱟᱲᱠᱷᱚᱸᱰ ᱨᱮ ᱮᱭᱥᱟ ᱦᱚᱲ ᱦᱚᱸ ᱢᱮᱱᱟᱜ ᱠᱚᱣᱟ, ᱵᱚᱠᱟ ᱛᱷᱚᱸᱫᱟ ᱠᱚ, ᱠᱤ ᱡᱷᱟᱲᱠᱷᱚᱸᱰ ᱟᱯᱱᱟᱨ ᱥᱟᱱᱛᱷᱟᱞ ᱨᱮᱭᱟᱜ, ᱭᱟᱱᱤ ᱥᱟᱱᱛᱷᱟᱞ ᱨᱮᱭᱟᱜ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱥᱠᱨᱤᱯᱴ ᱮᱢ ᱟᱠᱟᱫ ᱵᱚ, ᱟᱵᱚ ᱥᱟᱱᱛᱟᱲ ᱠᱚ ᱞᱟᱹᱜᱤᱫ ᱟᱞᱟᱜᱽ ᱵᱷᱟᱥᱟ ᱮᱢ ᱟᱠᱟᱫ ᱠᱚᱣᱟ, ᱞᱮᱠᱤᱱ ᱠᱩᱪ ᱠᱩᱪ ᱦᱚᱲ ᱢᱮᱱᱟᱜ ᱠᱚᱣᱟ, 100%, 0.1% ᱦᱚᱲ ᱢᱮᱱᱟᱜ ᱠᱚᱣᱟ ᱠᱤ ᱠᱚ ᱵᱤᱨᱳᱫᱷ ᱮᱫᱟ, ᱠᱤᱭᱩᱸᱠᱤ ᱚᱞ ᱪᱤᱠᱤ ᱵᱟᱠᱚ ᱥᱚᱢᱢᱟᱱ ᱮᱫᱟ᱾ ᱱᱚᱣᱟ ᱫᱚ ᱟᱹᱰᱤ ᱜᱟᱞᱟᱛ ᱵᱟᱛ ᱠᱟᱱᱟ᱾ ᱟᱵᱚ ᱚᱞ ᱪᱤᱠᱤ ᱵᱟᱲ ᱪᱟᱲ ᱠᱮ ᱦᱤᱥᱥᱟ ᱦᱟᱛᱟᱣ ᱪᱟᱦᱤ᱾ ᱱᱚᱣᱟ ᱵᱷᱤᱰᱤᱭᱳ ᱨᱮ ᱯᱨᱚᱫᱷᱟᱱ ᱢᱚᱱᱛᱨᱤ ᱚᱞ ᱪᱤᱠᱤ ᱥᱚᱢᱢᱟᱱ ᱟᱠᱟᱫᱟ ᱟᱨ ᱚᱞ ᱵᱟᱭ ᱫᱟᱲᱮᱭᱟᱜ ᱠᱟᱱ ᱨᱮᱦᱚᱸ ᱚᱞ ᱟᱠᱟᱫᱟᱭ᱾ ᱥᱟᱶ ᱥᱟᱶᱛᱮ CM ᱦᱮᱢᱚᱱᱛ ᱥᱚᱨᱮᱱ ᱦᱚᱸ ᱚᱞ ᱦᱚᱪᱚ ᱟᱠᱟᱫ ᱠᱚᱣᱟ, ᱪᱟᱦᱮ ᱚᱞ ᱟᱠᱟᱫᱟᱭ, ᱞᱮᱠᱤᱱ ᱯᱩᱨᱟᱹ ᱣᱟᱨᱞᱰ ᱨᱮ ᱚᱞ ᱪᱤᱠᱤ ᱥᱠᱨᱤᱯᱴ ᱠᱚ ᱵᱟᱲᱟᱭ ᱠᱮᱫᱟ᱾ ᱟᱨ ᱥᱟᱶ ᱥᱟᱶᱛᱮ ᱱᱚᱣᱟ ᱦᱚᱸᱠᱚ ᱵᱟᱲᱟᱭ ᱠᱮᱫᱟ ᱠᱤ ᱚᱞ ᱪᱤᱠᱤ ᱥᱠᱨᱤᱯᱴ ᱟᱹᱠᱷᱤᱨ ᱚᱠᱚᱭ ᱠᱚᱣᱟᱜ ᱠᱟᱱᱟ᱾ ᱱᱚᱣᱟ ᱚᱞ ᱪᱤᱠᱤ ᱫᱚ ᱡᱟᱵ ᱥᱟᱱᱛᱟᱞᱤ ᱦᱩᱞ ᱟᱫᱷᱟᱨᱤᱛ ᱚᱞ ᱠᱮᱫᱟᱭ ᱠᱤ ᱱᱚᱣᱟ ᱫᱚ ᱟᱹᱫᱤᱵᱟᱹᱥᱤ ᱥᱟᱱᱛᱟᱲ ᱠᱚᱣᱟᱜ ᱥᱠᱨᱤᱯᱴ ᱠᱟᱱᱟ, ᱛᱚ ᱟᱹᱰᱤ ᱜᱚᱨᱵᱽ ᱨᱮᱭᱟᱜ ᱠᱟᱛᱷᱟ ᱠᱟᱱᱟ᱾ ᱚᱱᱟᱛᱮ ᱡᱟᱦᱟᱸᱭ ᱜᱮ ᱡᱚᱛᱱᱟ ᱜᱮ ᱥᱟᱱᱛᱟᱲ ᱦᱚᱲ ᱢᱮᱱᱟᱜ ᱵᱚᱣᱟ, ᱛᱚ ᱯᱞᱤᱡᱽ ᱚᱞ ᱪᱤᱠᱤ ᱫᱚ ᱥᱚᱢᱢᱟᱱ ᱯᱮ ᱟᱨ ᱥᱚᱢᱢᱟᱱ ᱛᱟᱵᱚᱱ ᱯᱮ᱾ ᱟᱨ ᱱᱚᱣᱟ ᱚᱞ ᱪᱤᱠᱤ ᱦᱩᱞ ᱮᱛᱚᱦᱚᱵ ᱟᱠᱟᱱᱟ, ᱚᱱᱟ ᱵᱟᱵᱚᱫ ᱛᱮ 4 ᱡᱩᱞᱟᱭ 2023 ᱨᱮ ᱦᱩᱞ ᱟᱹᱰᱤ ᱢᱟᱨᱟᱝ ᱡᱷᱟᱲᱠᱷᱚᱸᱰ ᱵᱚᱱᱫ ᱨᱮᱭᱟᱜ ᱠᱚ ᱟᱦᱣᱟᱱ ᱟᱠᱟᱫᱟ, ᱚᱱᱟ ᱦᱚᱸ ᱥᱚᱢᱚᱨᱛᱷᱚᱱ ᱛᱟᱵᱚᱱ ᱯᱮ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱛᱮᱦᱮᱧᱟᱜ ᱵᱷᱤᱰᱤᱭᱳ ᱠᱷᱟᱥ ᱢᱚᱠᱥᱚᱫ ᱱᱚᱣᱟ ᱛᱟᱦᱮᱸ ᱞᱮᱱᱟ ᱠᱤ ᱯᱨᱚᱫᱷᱟᱱ ᱢᱚᱱᱛᱨᱤ, CM, ᱨᱟᱡᱽᱯᱟᱞ ᱟᱵᱚᱣᱟᱜ ᱚᱞ ᱪᱤᱠᱤ ᱥᱠᱨᱤᱯᱴ ᱠᱚ ᱥᱚᱢᱢᱟᱱ ᱟᱠᱟᱫᱟ, ᱤᱱᱟᱹᱜ ᱜᱮ ᱟᱹᱰᱤ ᱱᱟᱯᱟᱭ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱥᱟᱱᱟᱢ ᱠᱚ ᱟᱹᱞᱤᱧ ᱵᱤᱫᱟᱭ ᱞᱤᱧ ᱦᱟᱛᱟᱣ ᱮᱫᱟ᱾ ᱢᱟ ᱛᱚᱵᱮ ᱠᱷᱟᱱ ᱛᱮᱦᱮᱧ ᱫᱚ ᱡᱚᱦᱟᱨ᱾